ᱚᱱᱚᱞ ᱨᱮᱱᱟᱜ ᱧᱩᱛᱩᱢ ᱫᱚ ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ᱾ ᱚᱱᱚᱞᱤᱭᱟᱹ ᱢᱟᱱᱚᱛᱟᱱ ᱥᱚᱧᱡᱚᱭ ᱥᱚᱨᱮᱱ᱾ ᱞᱟᱠᱪᱟᱨ ᱨᱮᱜᱮ ᱡᱟᱹᱛᱤ ᱫᱷᱚᱨᱚᱢ, ᱞᱟᱠᱪᱟᱨ ᱛᱟᱞᱟ ᱨᱮᱜᱮ ᱢᱟᱹᱱ, ᱥᱚᱞᱚᱢ ᱞᱚᱴᱚᱢ ᱠᱟᱨᱵᱟᱨ ᱠᱟᱛᱮᱫ ᱟᱞᱚᱢ ᱟᱫᱟ ᱟᱹᱱ᱾ ᱡᱚᱢ ᱧᱩ ᱥᱟᱞᱟᱜ ᱨᱟᱹᱥᱠᱟᱹ ᱫᱚ ᱢᱤᱫᱴᱟᱝ ᱢᱟᱹᱱᱢᱤ ᱴᱷᱮᱱ ᱵᱟᱦᱟ ᱥᱟᱞᱟᱜ ᱰᱟᱱᱴᱤᱡ ᱨᱮᱱᱟᱜ ᱥᱟᱹᱜᱟᱹᱭ ᱵᱟᱨᱟᱠ᱾ ᱢᱤᱫᱴᱟᱝ ᱢᱟᱹᱱᱢᱤᱭᱟᱜ ᱡᱩᱫᱤ ᱡᱚᱢ ᱧᱩ ᱠᱩᱲᱟᱹᱜ ᱛᱟᱭᱟ, ᱛᱚᱵᱮ ᱠᱷᱟᱱ ᱟᱭᱟᱜ ᱨᱟᱹᱥᱠᱟᱹ ᱦᱚᱸ ᱥᱟᱨᱥᱟᱜ ᱛᱟᱭᱟ᱾ ᱟᱨ ᱢᱟᱹᱱᱢᱤ ᱨᱟᱹᱥᱠᱟᱹ ᱨᱮᱭ ᱛᱟᱦᱮᱸ ᱞᱮᱱ ᱠᱷᱟᱱ ᱜᱮ ᱟᱭᱟᱜ ᱟᱜᱟᱢ ᱟᱹᱠᱷᱤᱨ ᱨᱮᱱᱟᱜ ᱠᱟᱛᱷᱟ ᱠᱚ ᱫᱤᱥᱟᱹ ᱫᱟᱲᱮᱭᱟᱜᱼᱟᱭ ᱥᱮᱭ ᱯᱤᱪᱷᱟᱹ ᱫᱟᱲᱮᱭᱟᱜᱼᱟ᱾ ᱡᱩᱫᱤ ᱠᱟᱹᱴᱤᱡ ᱱᱟᱜᱟᱢ ᱥᱮᱫ ᱵᱚᱱ ᱛᱟᱭᱚᱢᱚᱜᱼᱟ, ᱛᱚᱵᱮ ᱠᱷᱟᱱ ᱵᱚᱱ ᱧᱮᱞᱟ ᱡᱮ ᱟᱵᱚᱨᱮᱱ ᱦᱟᱯᱲᱟᱢ ᱠᱚ ᱠᱟᱹᱢᱤ ᱞᱟᱸᱜᱟ ᱠᱟᱛᱮ ᱡᱟᱦᱟᱸ ᱛᱤᱱᱟᱹᱜ ᱜᱮ ᱟᱱᱴᱟᱜ ᱠᱩᱲᱟᱹᱜ ᱡᱚᱢ ᱧᱩ ᱠᱟᱛᱮ ᱨᱟᱹᱥᱠᱟᱹ ᱟᱠᱟᱫᱟ ᱠᱚ ᱛᱟᱞᱟ ᱠᱩᱞᱦᱤ ᱨᱮ, ᱡᱟᱦᱟᱸ ᱫᱚᱵᱚᱱ ᱢᱮᱛᱟᱜ ᱠᱟᱱᱟ ᱞᱟᱜᱽᱲᱮ ᱮᱱᱮᱡ᱾ ᱟᱨ ᱚᱱᱟ ᱟᱠᱷᱲᱟ ᱛᱟᱞᱟ ᱠᱷᱚᱱ ᱜᱮ ᱚᱠᱚᱭ ᱱᱟᱪᱚᱱᱤᱭᱟᱹ ᱪᱚᱭ ᱥᱮᱨᱮᱧ ᱞᱮᱫ, "ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ᱾" ᱱᱤᱛᱚᱜ ᱫᱚ ᱡᱚᱢ ᱧᱩ ᱠᱩᱲᱟᱹᱣ ᱟᱠᱟᱱᱟ, ᱠᱟᱹᱢᱤ ᱥᱚᱦᱞᱮ ᱟᱠᱟᱱᱟ, ᱚᱲᱟᱜ ᱫᱩᱣᱟᱹᱨ ᱠᱮᱴᱮᱡ ᱟᱠᱟᱱᱟ, ᱛᱚᱵᱮ ᱠᱷᱟᱱ ᱢᱟᱹᱱᱢᱤᱭᱟᱜ ᱨᱟᱹᱥᱠᱟᱹ ᱦᱟᱹᱯᱤᱫ ᱟᱠᱟᱱᱟ᱾ ᱢᱮᱱᱠᱷᱟᱱ ᱪᱮᱫᱟᱜ? ᱱᱟᱦᱟᱜ ᱫᱚ ᱢᱟᱹᱱᱢᱤ ᱵᱚᱱ ᱥᱤᱠᱷᱱᱟᱹᱛ ᱟᱠᱟᱱᱟ ᱮᱴᱟᱜ ᱯᱟᱹᱨᱥᱤ ᱛᱮ, ᱠᱟᱹᱢᱤ ᱠᱟᱹᱥᱱᱤ ᱥᱩᱥᱟᱹᱨᱚᱜ ᱠᱟᱱᱟ ᱯᱟᱹᱨᱥᱤ ᱡᱟᱹᱛᱤᱭᱟᱜ ᱟᱹᱨᱤᱪᱟᱹᱞᱤ ᱧᱮᱞ ᱠᱟᱛᱮ᱾ ᱞᱟᱠᱪᱟᱨ ᱨᱮᱱᱟᱜ ᱠᱟᱨᱵᱟᱨ ᱥᱚᱲᱚ ᱥᱟᱲᱮᱨᱚᱜ ᱠᱟᱱᱟ ᱯᱚᱥᱪᱟᱛᱛᱚ ᱨᱮᱱᱟᱜ ᱨᱟᱹᱥᱠᱟᱹ ᱛᱮ᱾ ᱢᱟᱹᱱᱢᱤ ᱛᱟᱞᱟᱨᱮ ᱛᱤᱦᱤᱧ ᱦᱤᱸᱥᱟᱹ ᱥᱩᱭᱟᱹ ᱵᱤᱥᱤᱜ ᱠᱷᱟᱹᱛᱤᱨ ᱵᱟᱝ ᱵᱚᱱ ᱨᱚᱯᱚᱲ ᱠᱟᱱᱟ᱾ ᱡᱟᱦᱮᱨ ᱛᱷᱟᱱ ᱵᱷᱤᱱᱟᱹᱜ ᱠᱟᱱᱟ, ᱱᱟᱪᱚᱱᱤᱭᱟᱹ, ᱢᱟᱹᱫᱟᱹᱲᱤᱭᱟᱹ, ᱨᱩᱥᱤᱠᱟ ᱦᱚᱲ ᱵᱷᱮᱜᱟᱨ ᱦᱟᱹᱴᱤᱧᱚᱜ ᱠᱟᱱᱟ ᱠᱚ ᱨᱟᱡᱽᱱᱤᱛᱤ ᱨᱮᱱᱟᱜ ᱨᱚᱝ ᱧᱮᱞ ᱠᱟᱛᱮ᱾ ᱚᱱᱟᱛᱮ ᱟᱠᱷᱲᱟ ᱨᱮᱱᱟᱜ ᱵᱟᱠᱷᱨᱟ ᱢᱟᱹᱱᱢᱤ ᱛᱟᱞᱟᱨᱮ ᱵᱟᱝ ᱡᱳᱲᱳ ᱠᱟᱛᱮ ᱠᱚᱥᱵᱟᱫᱚᱜ ᱠᱟᱱᱟ ᱟᱯᱱᱟᱨᱟᱜ ᱢᱚᱱᱮ ᱨᱮ᱾ ᱦᱟᱭ ᱨᱮ ᱠᱷᱮᱨᱣᱟᱞ, ᱟᱵᱚ ᱫᱚ ᱛᱤᱦᱤᱧ ᱡᱚᱢ ᱧᱩ ᱠᱟᱛᱮ ᱨᱟᱹᱥᱠᱟᱹ ᱨᱮ ᱢᱮᱱᱟᱜ ᱵᱚᱱᱟ ᱥᱮ ᱡᱚᱢ ᱫᱟᱠᱟ ᱪᱟᱣᱞᱮ ᱨᱩᱣᱟᱹᱲᱚᱜ ᱠᱟᱱᱟ? ᱚᱱᱟ ᱫᱚ ᱡᱟᱹᱱᱤᱡ ᱟᱵᱚ ᱥᱟᱱᱟᱢ ᱜᱮᱵᱚᱱ ᱵᱩᱡᱽ ᱛᱤᱭᱳᱜ ᱫᱟᱲᱮᱭᱟᱜ ᱠᱟᱱᱟ᱾ ᱠᱩᱞᱤᱜ ᱢᱟᱵᱚᱱ ᱟᱯᱱᱟᱨᱟᱜ ᱵᱤᱵᱮᱠ ᱛᱮ, ᱛᱤᱦᱤᱧ ᱟᱵᱚ ᱚᱠᱚᱭ ᱚᱠᱟ ᱞᱮᱠᱟ ᱢᱮᱱᱟᱜ ᱵᱚᱱᱟ, ᱟᱨ ᱫᱚᱝ ᱥᱟᱞ, ᱞᱟᱜᱽᱲᱮ ᱥᱟᱞ, ᱥᱚᱨᱦᱟᱭ, ᱵᱟᱦᱟ ᱠᱚᱨᱮ ᱛᱤᱱᱟᱹᱜ ᱜᱟᱱ ᱵᱚᱱ ᱨᱟᱹᱥᱠᱟᱹ ᱨᱚᱢᱚᱡᱽ ᱫᱟᱲᱮ ᱡᱚᱝ ᱠᱟᱱᱟ᱾ ᱟᱛᱳ ᱫᱤᱥᱚᱢ ᱨᱮᱱ ᱢᱟᱹᱱᱢᱤ ᱨᱟᱹᱥᱠᱟᱹ ᱨᱚᱢᱚᱡᱽ ᱨᱮᱱᱟᱜ ᱟᱠᱷᱲᱟ ᱜᱟᱲ ᱠᱷᱚᱱ ᱵᱟᱲ ᱠᱟᱛᱮᱫ ᱥᱤᱭᱟᱹᱡᱟᱹᱨᱤ ᱨᱟᱦᱟᱛᱮ ᱨᱟᱸᱡᱟᱣ ᱠᱟᱛᱮᱫ ᱟᱵᱚ ᱵᱚᱱ ᱯᱟᱹᱰᱤᱡᱚᱜ ᱠᱟᱱᱟ, ᱟᱯᱱᱟᱨᱟᱜ ᱥᱟᱶᱛᱟ, ᱡᱩᱢᱤᱫ, ᱯᱟᱹᱨᱥᱤ, ᱞᱟᱠᱪᱟᱨ, ᱥᱟᱶᱦᱮᱫ ᱠᱷᱚᱱᱟᱜ᱾ ᱵᱟᱹᱲᱤᱡᱟᱜ ᱵᱟᱹᱜᱤ ᱠᱟᱛᱮ ᱱᱤᱛ ᱦᱚᱸ ᱥᱟᱹᱨᱤ ᱥᱚᱱᱚᱛ ᱰᱟᱦᱟᱨ ᱛᱮ ᱢᱟᱹᱱᱢᱤ ᱵᱟᱝ ᱵᱚᱱ ᱛᱟᱲᱟᱢ ᱫᱟᱲᱮᱭᱟᱫᱟ᱾ ᱱᱟᱦᱟᱜ ᱫᱚ ᱡᱚᱢ ᱨᱮ ᱵᱤᱥ, ᱨᱚᱲ ᱨᱮ ᱵᱤᱥ, ᱞᱟᱠᱪᱟᱨ ᱨᱮ ᱵᱤᱥ, ᱢᱚᱱᱮ ᱨᱮ ᱵᱤᱥ ᱥᱚᱸᱜᱮ ᱠᱟᱛᱮ ᱱᱟᱯᱟᱭᱟᱜ, ᱥᱟᱱᱛᱤᱭᱟᱜ, ᱞᱟᱦᱟᱱᱛᱤᱭᱟᱜ, ᱵᱷᱟᱜᱮᱭᱟᱜ ᱥᱮ ᱨᱟᱹᱥᱠᱟᱹᱭᱟᱜ ᱨᱚᱢᱚᱡᱽ ᱨᱮᱱᱟᱜ ᱠᱟᱛᱷᱟ ᱪᱤᱠᱟᱹ ᱛᱮᱵᱚᱱ ᱫᱤᱥᱟᱹᱭᱟ ᱯᱷᱩᱞ? ᱠᱷᱟᱹᱞᱤ ᱠᱟᱛᱷᱟ ᱨᱮᱱᱟᱜ ᱜᱟᱛᱷᱟᱲ ᱥᱮᱨᱮᱧ ᱨᱮᱱᱟᱜ ᱨᱟᱦᱟ ᱟᱲᱟᱝ ᱨᱮᱜᱮ ᱨᱟᱣᱟᱜ ᱠᱟᱱᱟ ᱡᱮ ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ᱾ ᱢᱮᱱᱠᱷᱟᱱ ᱵᱟᱥᱛᱚᱵ ᱨᱮᱫᱚ ᱩᱠᱩᱨᱟᱱ? ᱞᱟᱠᱪᱟᱨ ᱟᱠᱷᱲᱟ ᱥᱟᱹᱠᱷᱤ ᱥᱚᱵᱷᱟ ᱞᱮᱠᱟᱱ ᱱᱟᱪᱚᱱᱤᱭᱟᱹ, ᱢᱟᱹᱫᱟᱹᱲᱤᱭᱟᱹ ᱚᱵᱷᱟᱵ ᱛᱮ ᱡᱟᱱᱟᱢ ᱯᱟᱹᱨᱥᱤ ᱨᱟᱨᱟᱜ ᱠᱟᱱᱟ ᱯᱟᱹᱨᱥᱤ ᱠᱩᱠᱷᱤ ᱨᱮ᱾ ᱞᱟᱠᱪᱟᱨ ᱞᱟᱵᱟᱲ ᱤᱫᱤᱜ ᱠᱟᱱᱟ ᱠᱷᱮᱨᱣᱟᱞ ᱛᱷᱤᱨᱛᱷᱟᱨ ᱢᱚᱱᱳᱵᱷᱟᱵ ᱠᱷᱟᱹᱛᱤᱨ ᱛᱮ᱾ ᱧᱮᱧᱮᱞᱤᱭᱟᱹ ᱠᱚᱜᱮ ᱱᱟᱦᱟᱜ ᱫᱚᱵᱚᱱ ᱥᱟᱸᱜᱮᱜ ᱠᱟᱱ ᱨᱮᱦᱚᱸ ᱞᱟᱠᱪᱟᱨ ᱪᱮᱛᱟᱱ ᱨᱮ ᱟᱵᱚᱣᱟᱜ ᱫᱚᱨᱚᱫ, ᱥᱚᱦᱟᱜᱽ, ᱫᱩᱞᱟᱹᱲ ᱫᱚ ᱯᱟᱞᱮᱱ ᱚᱱᱛᱚᱨ ᱛᱟᱞᱟ ᱠᱷᱚᱱ ᱵᱟᱝ ᱩᱰᱩᱠᱚᱜ ᱠᱟᱱᱟ᱾ ᱠᱷᱟᱹᱞᱤ ᱧᱮᱞ ᱞᱮᱠᱟ ᱧᱮᱞ ᱦᱩᱭᱩᱜ ᱟᱨ ᱱᱤᱭᱚᱢ ᱞᱮᱠᱟ ᱪᱟᱞᱟᱜ ᱦᱩᱭᱩᱜ, ᱟᱨ ᱵᱟᱝᱠᱷᱟᱱ ᱡᱚᱢ ᱧᱩ ᱠᱟᱛᱮ ᱨᱩᱯ ᱥᱟᱢᱟᱝ ᱠᱟᱜ ᱠᱟᱱᱟ ᱵᱚᱱ ᱟᱠᱷᱲᱟ ᱫᱷᱟᱨᱮ ᱛᱷᱟᱨᱮ ᱛᱷᱟᱨ᱾ ᱢᱮᱱᱠᱷᱟᱱ ᱱᱤᱭᱟᱹ ᱜᱮᱠᱤ ᱟᱵᱚᱣᱟᱜ ᱡᱚᱢ ᱧᱩ ᱠᱟᱛᱮ ᱨᱟᱹᱥᱠᱟᱹ ᱨᱮᱱᱟᱜ ᱡᱷᱟᱞᱟᱠ ᱫᱚ? ᱚᱠᱚᱭ ᱵᱟᱰᱟᱭ, ᱫᱟᱨᱟᱭ ᱠᱟᱱ ᱫᱤᱱ ᱨᱮ ᱱᱚᱣᱟ ᱠᱟᱛᱷᱟ ᱨᱮᱱᱟᱝ ᱜᱚᱱᱚᱝ ᱛᱟᱦᱮᱱᱟ ᱥᱮ ᱵᱟᱝ? ᱢᱩᱪᱟᱹᱫ ᱞᱟᱦᱟᱨᱮ ᱱᱤᱭᱟᱹ ᱠᱟᱛᱷᱟ ᱜᱤᱧ ᱢᱮᱱᱟ, ᱮᱴᱟᱜ ᱯᱟᱹᱨᱥᱤ ᱨᱮᱱᱟᱜ ᱥᱟᱶᱦᱮᱫ ᱟᱨ ᱮᱴᱟᱜ ᱡᱟᱹᱛᱤᱭᱟᱜ ᱞᱟᱠᱪᱟᱨ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱡᱟᱦᱟᱸ ᱛᱤᱱᱟᱹᱜ ᱜᱮ ᱪᱚᱨᱚᱠ ᱦᱩᱭ ᱦᱚᱪᱚᱱ, ᱥᱚᱨᱮᱥ ᱦᱩᱭ ᱦᱚᱪᱚᱱ, ᱛᱚᱵᱮ ᱠᱷᱟᱱ ᱚᱱᱟ ᱠᱚ ᱟᱯᱱᱟᱨ ᱠᱟᱛᱮ ᱟᱯᱱᱟᱨᱟᱜ ᱵᱚᱦᱚᱜ ᱨᱮ ᱫᱤᱯᱤᱞ ᱠᱟᱜ ᱥᱮ ᱡᱤᱭᱚᱱ ᱰᱟᱦᱟᱨ ᱨᱮ ᱪᱟᱪᱚ ᱤᱫᱤ ᱠᱟᱜ ᱫᱚ ᱟᱵᱚᱣᱟᱜ ᱫᱟᱲᱮ ᱜᱮᱭ ᱟᱹᱛᱠᱤᱨ ᱮᱫᱟ᱾ ᱟᱵᱚᱣᱟᱜ ᱯᱟᱹᱨᱥᱤ ᱞᱟᱠᱪᱟᱨ ᱜᱮ ᱞᱤᱪᱟᱹᱲ ᱤᱫᱤᱜ ᱠᱟᱱᱟ᱾ ᱟᱨ ᱚᱱᱟ ᱛᱮᱫᱚ ᱟᱵᱚᱣᱟᱜ ᱥᱟᱝᱥᱠᱨᱤᱛᱤᱠ ᱨᱮᱱᱟᱜ ᱟᱹᱱ ᱟᱹᱨᱤ ᱫᱟᱨᱟᱭ ᱠᱟᱱ ᱫᱤᱱ ᱨᱮ ᱟᱫ ᱤᱫᱤᱜᱼᱟ᱾ ᱥᱟᱶᱛᱮ ᱵᱟᱹᱭ ᱵᱟᱹᱭ ᱛᱮ ᱢᱤᱫᱴᱟᱝ ᱡᱟᱹᱛᱤ ᱱᱚᱣᱟ ᱫᱷᱟᱹᱨᱛᱤ ᱠᱷᱚᱱ ᱵᱚᱱ ᱱᱟᱥᱟᱜ ᱠᱟᱱᱟ᱾ ᱪᱮᱫᱟᱜ ᱥᱮ ᱢᱤᱫᱴᱟᱝ ᱡᱟᱹᱛᱤᱭᱟᱜ ᱥᱚᱨᱮᱥ ᱩᱯᱨᱩᱢ ᱜᱮ ᱦᱩᱭᱩᱜ ᱠᱟᱱᱟ ᱯᱟᱹᱨᱥᱤ, ᱞᱟᱠᱪᱟᱨ ᱟᱨ ᱥᱟᱶᱦᱮᱫ᱾ ᱵᱟᱰᱟᱭ ᱠᱟᱜ ᱢᱟᱵᱚᱱ, ᱯᱟᱹᱨᱥᱤ ᱨᱮᱱᱟᱜ ᱥᱟᱸᱥ ᱦᱚᱸ ᱥᱟᱹᱠᱤᱫ ᱦᱤᱡᱩᱜ ᱠᱟᱱᱟ᱾ ᱟᱨ ᱡᱩᱫᱤ ᱥᱟᱶᱦᱮᱫ ᱥᱟᱹᱠᱤᱫᱚᱜᱼᱟ, ᱛᱚᱵᱮ ᱠᱷᱟᱱ ᱞᱟᱠᱪᱟᱨ ᱨᱮᱱᱟᱜ ᱨᱚᱢᱚᱡᱽ ᱦᱚᱸ ᱞᱚᱦᱚᱡᱩᱨᱤ ᱤᱫᱤᱜᱼᱟ᱾ ᱟᱨ ᱩᱱ ᱠᱷᱟᱱ ᱜᱮ ᱚᱱᱟ ᱜᱟᱛᱟᱠ ᱨᱮᱱ ᱢᱟᱹᱱᱢᱤ ᱵᱟᱹᱭ ᱵᱟᱹᱭ ᱛᱮ ᱥᱟᱱᱟᱢᱟᱜ ᱠᱷᱚᱱᱮ ᱟᱹᱥᱤᱫ ᱦᱤᱡᱩᱜᱼᱟ᱾ ᱚᱱᱟᱛᱮ ᱪᱟᱞᱟᱣ ᱟᱠᱟᱱ ᱠᱟᱛᱷᱟ ᱟᱨ ᱯᱟᱨᱚᱢ ᱟᱠᱟᱱ ᱠᱟᱹᱢᱤ ᱦᱚᱨᱟ ᱠᱚ ᱦᱤᱲᱤᱧ ᱠᱟᱛᱮ, ᱵᱟᱹᱲᱤᱡᱟᱜ ᱠᱷᱚᱱ ᱥᱩᱫᱷᱨᱟᱹᱣ ᱠᱟᱛᱮ, ᱫᱟᱨᱟᱭ ᱠᱟᱱ ᱫᱤᱱ ᱞᱟᱹᱜᱤᱫ ᱛᱮ ᱠᱷᱮᱨᱣᱟᱞ ᱡᱟᱹᱛᱤ ᱥᱚᱛᱛᱟ ᱡᱤᱭᱟᱹᱲ ᱫᱚᱦᱚ ᱞᱟᱹᱜᱤᱫ ᱛᱮ ᱠᱷᱮᱨᱣᱟᱞ ᱡᱟᱹᱛᱤᱭᱟᱜ ᱢᱟᱹᱱ ᱫᱤᱥᱚᱢ ᱦᱚᱲ ᱴᱷᱮᱱ ᱥᱟᱵ ᱨᱟᱠᱟᱵ ᱞᱟᱹᱜᱤᱫ ᱛᱮ ᱡᱩᱢᱤᱫ ᱠᱟᱛᱮ ᱠᱤᱨᱭᱟᱹ ᱵᱚᱱ ᱟᱛᱟᱝ ᱢᱟ᱾ ᱟᱵᱚᱣᱟᱜ ᱫᱷᱚᱨᱚᱢ, ᱟᱵᱚᱣᱟᱜ ᱞᱟᱠᱪᱟᱨ ᱛᱟᱞᱟᱨᱮ, ᱟᱵᱚᱣᱟᱜ ᱯᱟᱹᱨᱥᱤ ᱛᱟᱞᱟᱨᱮ, ᱟᱵᱚᱣᱟᱜ ᱜᱚᱨᱚᱵ, ᱟᱵᱚᱣᱟᱜ ᱥᱟᱶᱦᱮᱫ ᱦᱟᱨᱟ ᱵᱩᱨᱩ ᱨᱮ, ᱟᱨ ᱡᱟᱛᱮ ᱥᱟᱱᱛᱟᱲᱤ ᱯᱟᱹᱨᱥᱤ ᱛᱟᱠᱮᱨ ᱞᱮᱱᱠᱷᱟᱱ ᱨᱩᱣᱟᱹᱲ ᱦᱤᱡᱩᱜᱼᱟ ᱥᱮ ᱥᱮᱫᱟᱭ ᱨᱟᱹᱥᱠᱟᱹ ᱨᱚᱢᱚᱡᱽ ᱚᱱᱟ ᱟᱠᱷᱲᱟ ᱨᱮ ᱱᱟᱪᱚᱱᱤᱭᱟᱹᱣᱟᱜ ᱥᱮᱨᱮᱧ ᱨᱟᱹᱲ ᱫᱚᱥᱟᱨ ᱜᱟᱱᱛᱮ ᱥᱟᱲᱮᱨ ᱥᱟᱨᱥᱟᱜᱼᱟ ᱢᱟᱹᱱᱢᱤ ᱛᱟᱞᱟᱨᱮ, ᱡᱮ ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ᱾ ᱚᱱᱚᱞ ᱫᱚᱭ ᱯᱟᱲᱦᱟᱣ ᱠᱮᱫᱟ ᱢᱟᱱᱚᱛᱟᱱ ᱥᱩᱫᱤᱯ ᱴᱩᱰᱩ᱾